ᱛᱚ ᱥᱟᱱᱟᱢ ᱠᱚᱜᱮ ᱟᱹᱞᱤᱧᱟᱜ ᱟᱨ ᱢᱤᱫᱴᱤᱡ ᱱᱟᱣᱟ ᱵᱷᱤᱰᱤᱭᱳ ᱛᱮ ᱥᱟᱹᱜᱩᱱ ᱫᱟᱨᱟᱢ᱾ ᱛᱚ ᱚᱠᱚᱭ ᱵᱚᱭᱦᱟ ᱠᱚ ᱱᱟᱦᱟᱜ ᱟᱵᱚ ᱥᱟᱱᱛᱟᱲ ᱥᱤᱴᱤ ᱟᱨ ᱵᱟᱝᱠᱷᱟᱱ ᱡᱮᱱᱟᱨᱮᱞ ᱥᱤᱴᱤ ᱞᱟᱹᱜᱤᱫ ᱯᱮ ᱮᱯᱞᱟᱭ ᱟᱠᱟᱫ ᱛᱟᱵᱚᱱᱟ, ᱚᱱᱟ ᱨᱮᱱᱟᱜ ᱠᱚᱢᱯᱤᱭᱩᱴᱟᱨ ᱵᱮᱥᱰ ᱴᱮᱥᱴ, ᱢᱟᱱᱮ ᱢᱚᱠ ᱴᱮᱥᱴ ᱚᱰᱚᱠ ᱠᱟᱱᱟ᱾ ᱚᱠᱚᱭ ᱡᱩᱫᱤ ᱠᱚᱢᱯᱤᱭᱩᱴᱟᱨ ᱛᱮ ᱵᱟᱝᱠᱷᱟᱱ ᱫᱚ ᱟᱯᱮ ᱞᱮᱯᱴᱚᱯ ᱠᱚᱛᱮ ᱯᱚᱨᱤᱠᱠᱷᱟ ᱵᱟᱯᱮ ᱮᱢ ᱟᱠᱟᱫᱼᱟ, ᱪᱮᱫ ᱞᱮᱠᱟ ᱦᱩᱭᱩᱜ ᱠᱟᱱᱟ, ᱚᱱᱟ ᱨᱮᱱᱟᱜ ᱯᱩᱨᱟᱹ ᱠᱚᱢᱯᱞᱤᱴ ᱥᱴᱮᱯ ᱥᱴᱮᱯ ᱟᱹᱞᱤᱧ ᱫᱮᱠᱷᱟᱣ ᱟᱯᱮᱭᱟᱞᱤᱧ᱾ ᱚᱱᱟ ᱞᱟᱹᱜᱤᱫ ᱱᱚᱣᱟ ᱵᱷᱤᱰᱤᱭᱳ ᱯᱩᱨᱟᱹ ᱧᱮᱞ ᱛᱟᱵᱚᱱ ᱯᱮ, ᱮᱱᱠᱷᱟᱱ ᱯᱮ ᱵᱟᱲᱟᱭ ᱫᱟᱲᱮᱭᱟᱜᱼᱟ, ᱟᱨ ᱵᱟᱝᱠᱷᱟᱱ ᱵᱟᱯᱮ ᱵᱟᱲᱟᱭ ᱫᱟᱲᱮᱭᱟᱜᱼᱟ᱾ ᱛᱚ ᱫᱮᱞᱟ ᱵᱚᱱ ᱧᱮᱞ ᱥᱟᱸᱜᱮ ᱞᱮᱜᱮ ᱡᱚᱛᱚ ᱠᱚᱛᱮ᱾ ᱱᱚᱣᱟ ᱵᱷᱤᱰᱤᱭᱳ ᱯᱩᱨᱟᱹ ᱧᱮᱞ ᱛᱟᱵᱚᱱ ᱯᱮ, ᱮᱱᱠᱷᱟᱱ ᱯᱮ ᱵᱟᱲᱟᱭ ᱫᱟᱲᱮᱭᱟᱜᱼᱟ᱾ ᱛᱚ ᱚᱱᱟ ᱞᱟᱹᱜᱤᱫ ᱛᱮᱠᱷᱟᱱ ᱫᱚ ᱟᱹᱞᱤᱧ ᱢᱤᱫᱴᱟᱝ ᱵᱨᱟᱣᱡᱟᱨ ᱞᱤᱧ ᱳᱯᱮᱱᱮᱜᱼᱟ, ᱟᱯᱮ ᱦᱚᱸ ᱢᱤᱫᱴᱟᱝ ᱵᱨᱟᱣᱡᱟᱨ ᱳᱯᱮᱱ ᱯᱮ᱾ ᱟᱹᱞᱤᱧ ᱦᱚᱸ ᱢᱤᱫᱴᱟᱝ ᱵᱨᱟᱣᱡᱟᱨ ᱞᱤᱧ ᱳᱯᱮᱱᱮᱜᱼᱟ᱾ ᱛᱚ ᱟᱹᱞᱤᱧ ᱟᱹᱞᱤᱧᱟᱜ ᱯᱷᱟᱭᱟᱨᱯᱷᱚᱠᱥ ᱞᱤᱧ ᱳᱯᱮᱱ ᱠᱮᱜᱼᱟ᱾ ᱛᱚ ᱚᱸᱰᱮ ᱟᱹᱞᱤᱧ ᱞᱤᱧ ᱥᱟᱨᱪᱟ, ᱜᱩᱜᱩᱞ ᱪᱟᱞᱟᱣ ᱠᱟᱛᱮ ᱚᱸᱰᱮ ᱯᱮ ᱥᱟᱨᱪ ᱫᱟᱲᱮᱭᱟᱜᱼᱟ ᱥᱟᱢᱥ ᱳᱰᱤᱥᱟ᱾ ᱥᱟᱢᱥ ᱳᱰᱤᱥᱟ ᱥᱟᱨᱪ ᱛᱟᱵᱚᱱ ᱯᱮ᱾ ᱥᱟᱢᱥ ᱳᱰᱤᱥᱟ ᱯᱮ ᱥᱟᱨᱪ ᱞᱮᱠᱷᱟᱱ ᱛᱚ ᱱᱚᱝᱠᱟ ᱯᱷᱟᱥᱴ ᱨᱮ ᱦᱤᱡᱩᱜᱼᱟ ᱥᱟᱢᱥ ᱳᱰᱤᱥᱟ, ᱚᱱᱟ ᱨᱮ ᱠᱞᱤᱠ ᱛᱟᱵᱚᱱ ᱯᱮ, ᱚᱱᱟ ᱞᱤᱝᱠ ᱨᱮ, ᱯᱷᱟᱥᱴ ᱞᱤᱝᱠ ᱨᱮ᱾ ᱛᱚ ᱯᱷᱟᱥᱴ ᱞᱤᱝᱠ ᱨᱮ ᱯᱮ ᱠᱞᱤᱠ ᱞᱮᱠᱷᱟᱱ ᱱᱚᱰᱮ ᱯᱮ ᱧᱮᱞ ᱫᱟᱲᱮᱭᱟᱜ ᱠᱟᱱᱟ, ᱚᱸᱰᱮ ᱧᱮᱞ ᱯᱮ, ᱞᱟᱛᱟᱨ ᱨᱮ ᱦᱤᱡᱩᱜ ᱠᱟᱱᱟ DLED, ᱢᱟᱱᱮ ᱢᱟᱥ ᱮᱱᱰ ᱮᱡᱩᱠᱮᱥᱚᱱ, ᱡᱟᱦᱟᱸ ᱚᱞ ᱠᱟᱱᱟ ᱥᱠᱩᱞ ᱮᱱᱰ ᱮᱡᱩᱠᱮᱥᱚᱱ, ᱚᱸᱰᱮ ᱯᱮ ᱠᱞᱤᱠ ᱠᱮᱜᱼᱟ᱾ ᱛᱚ ᱚᱸᱰᱮ ᱯᱮ ᱠᱞᱤᱠ ᱞᱮᱠᱷᱟᱱ ᱧᱮᱞ ᱯᱮ ᱱᱚᱰᱮ Welcome to DET SCERT᱾ ᱛᱚ ᱱᱚᱰᱮ ᱞᱟᱛᱟᱨ ᱨᱮᱯᱮ ᱧᱮᱞ ᱫᱟᱲᱮᱭᱟᱜ ᱠᱟᱱ ᱜᱮᱭᱟ, ᱮᱠᱡᱤᱴᱤᱝ ᱥᱴᱩᱰᱮᱱᱴ ᱞᱚᱜᱤᱱ, ᱡᱩᱫᱤ ᱟᱯᱮ ID password ᱢᱮᱱᱟᱜᱼᱟ, ᱚᱱᱟ ᱮᱠᱡᱤᱴᱤᱝ ᱥᱴᱩᱰᱮᱱᱴ ᱞᱚᱜᱤᱱ ᱨᱮᱯᱮ ᱵᱚᱞᱚ ᱞᱮᱱᱠᱷᱟᱱ ᱵᱟᱯᱮ ᱧᱟᱢ ᱫᱟᱲᱮᱭᱟᱜᱼᱟ, ᱟᱨ ᱵᱟᱝᱠᱷᱟᱱ ᱫᱚ ᱰᱟᱭᱨᱮᱠᱴ ᱢᱚᱠ ᱴᱮᱥᱴ ᱚᱯᱥᱚᱱ ᱢᱮᱱᱟᱜᱼᱟ, ᱚᱱᱟ ᱢᱚᱠ ᱴᱮᱥᱴ ᱨᱮ ᱠᱞᱤᱠ ᱛᱟᱵᱚᱱ ᱯᱮ᱾ ᱛᱚ ᱚᱱᱟ ᱢᱚᱠ ᱴᱮᱥᱴ ᱨᱮᱯᱮ ᱠᱞᱤᱠ ᱞᱮᱠᱷᱟᱱ ᱛᱚ ᱱᱚᱝᱠᱟ ᱦᱤᱡᱩᱜᱼᱟ, ᱧᱮᱞ ᱯᱮ, click here to get login credential᱾ ᱛᱚ ᱱᱚᱝᱠᱟ ᱦᱤᱡᱩᱜᱼᱟ, ᱚᱱᱟ ᱚᱸᱰᱮ ᱠᱞᱤᱠ ᱛᱟᱵᱚᱱ ᱯᱮ᱾ ᱛᱚ ᱚᱸᱰᱮ ᱠᱞᱤᱠ ᱞᱮᱠᱷᱟᱱ ᱱᱚᱰᱮ ᱧᱮᱞ ᱯᱮ ᱱᱚᱝᱠᱟ ᱦᱤᱡᱩᱜᱼᱟ, roll number, password and PIN᱾ ᱛᱚ ᱱᱚᱰᱮ ᱦᱟᱸᱜ ᱟᱯᱮ ᱡᱚᱠᱷᱚᱱ ᱯᱚᱨᱤᱠᱠᱷᱟ ᱮᱢᱚᱜ ᱯᱮ ᱪᱟᱞᱟᱜᱼᱟ, ᱮᱰᱢᱤᱴ ᱠᱟᱨᱰ ᱤᱫᱤ ᱠᱟᱛᱮ ᱯᱮ ᱪᱟᱞᱟᱜᱼᱟ, ᱮᱰᱢᱤᱴ ᱠᱟᱨᱰ ᱨᱮ ᱨᱳᱞ ᱱᱚᱢᱵᱚᱨ ᱢᱟ ᱚᱞ ᱠᱚᱜ ᱜᱮᱭᱟ ᱢᱟᱲᱟᱝ ᱨᱮ᱾ ᱛᱚ ᱟᱯᱮᱭᱟᱜ ᱯᱟᱥᱣᱟᱨᱰ ᱪᱮᱫ ᱦᱩᱭ ᱠᱚᱜᱼᱟ? ᱯᱟᱥᱣᱟᱨᱰ ᱫᱚ ᱦᱩᱭᱩᱜ ᱠᱟᱱᱟ, ᱯᱟᱥᱣᱟᱨᱰ ᱫᱚ ᱟᱯᱮᱭᱟᱜ date of birth. Date of birth ᱡᱩᱫᱤ 20/4/2000 ᱨᱮ ᱡᱚᱱᱢᱚ ᱠᱟᱱᱟ, ᱮᱱᱠᱷᱟᱱ 20, ᱛᱟᱨᱯᱚᱨᱮ ᱪᱮᱫ ᱥᱞᱟᱥ ᱠᱚᱦᱚᱸ ᱵᱟᱝᱟ, ᱥᱮ ᱪᱮᱫ ᱦᱚᱸ ᱦᱟᱭᱯᱮᱱ ᱠᱚᱦᱚᱸ ᱵᱟᱝᱟ, ᱥᱯᱮᱥ ᱠᱚᱦᱚᱸ ᱵᱟᱝᱟ, ᱯᱩᱨᱟᱹ 20, 4 ᱠᱷᱟᱱ ᱫᱚ 04, ᱛᱟᱨᱯᱚᱨᱮ 2000᱾ ᱛᱚ ᱱᱚᱝᱠᱟ ᱮᱱᱴᱨᱤᱭᱟᱯᱮ᱾ ᱤᱱᱟᱹ ᱯᱚᱨᱮ ᱯᱤᱱ, ᱯᱤᱱ ᱫᱚ ᱟᱯᱮᱭᱟᱜ ᱮᱰᱢᱤᱴ ᱠᱟᱨᱰ ᱨᱮᱦᱚᱸ ᱚᱞ ᱠᱚᱜᱼᱟ, ᱟᱨ ᱵᱟᱝᱠᱷᱟᱱ ᱫᱚ ᱯᱤᱱ ᱫᱚᱠᱚ ᱞᱟᱹᱭ ᱟᱯᱮᱭᱟ ᱠᱚ᱾ ᱛᱚ ᱤᱱᱟᱹ ᱯᱚᱨᱮ ᱥᱴᱟᱨᱴ ᱮᱠᱡᱟᱢ ᱨᱮ ᱠᱞᱤᱠ ᱛᱟᱵᱚᱱ ᱯᱮ᱾ ᱱᱚᱰᱮ ᱨᱳᱞ ᱱᱚᱢᱵᱚᱨ ᱠᱚᱯᱤ ᱯᱮ᱾ ᱨᱳᱞ ᱱᱚᱢᱵᱚᱨ ᱯᱮ ᱠᱚᱯᱤ ᱞᱮᱠᱷᱟᱱ ᱛᱚ ᱚᱱᱟ ᱫᱷᱤᱱᱟᱹᱱ ᱦᱟᱸᱜ ᱨᱳᱞ ᱱᱚᱢᱵᱚᱨ ᱠᱚ ᱠᱚᱠᱚᱭᱟ᱾ ᱟᱵᱚ ᱨᱳᱞ ᱱᱚᱢᱵᱚᱨ ᱵᱟᱯᱮ ᱮᱢ ᱫᱟᱲᱮᱭᱟᱜᱼᱟ᱾ ᱛᱚ ᱯᱟᱥᱣᱟᱨᱰ 1234, ᱯᱤᱱ ᱦᱩᱭᱩᱜ ᱠᱟᱱᱟ 31᱾ ᱛᱚ ᱤᱱᱟᱹ ᱛᱟᱭᱚᱢ ᱱᱚᱰᱮ ᱧᱮᱞ ᱯᱮ, ᱟᱹᱞᱤᱧ ᱨᱳᱞ ᱱᱚᱢᱵᱚᱨ ᱨᱮ ᱚᱱᱟᱞᱤᱧ ᱯᱮᱥᱴ ᱠᱮᱜᱼᱟ᱾ ᱛᱟᱨᱮ ᱯᱟᱥᱣᱟᱨᱰ ᱛᱟᱦᱮᱸ ᱠᱟᱱᱟ 1234, ᱯᱤᱱ ᱦᱩᱭᱩᱜ ᱠᱟᱱᱟ 31᱾ ᱤᱱᱟᱹ ᱯᱚᱨᱮ ᱛᱚ ᱧᱮᱞ ᱫᱟᱲᱮᱭᱟᱜ ᱯᱮ, ᱞᱚᱜᱤᱱ ᱨᱤᱧ ᱠᱞᱤᱠ ᱞᱮᱠᱷᱟᱱ ᱱᱚᱝᱠᱟ ᱞᱳᱰᱤᱝᱚᱜ ᱠᱟᱱᱟ᱾ ᱛᱚ ᱱᱤᱛᱚᱜ ᱧᱮᱞ ᱯᱮ, ᱯᱷᱟᱭᱱᱟᱞᱤ ᱚᱱᱟ ᱞᱚᱜᱤᱱ ᱦᱩᱭᱮᱱᱟ᱾ ᱛᱚ ᱞᱚᱜᱤᱱ ᱛᱟᱭᱚᱢ ᱱᱚᱰᱮ ᱧᱮᱞ ᱯᱮ, ᱟᱨ ᱱᱤᱛᱚᱜ ᱱᱟᱦᱟᱜ ᱫᱮᱠᱷᱟᱣᱟᱭ ᱨᱳᱞ ᱱᱚᱢᱵᱚᱨ, ᱚᱱᱟ ᱞᱮᱯᱷᱴ ᱥᱟᱭᱤᱰ ᱨᱮ ᱧᱮᱞ ᱯᱮ, ᱨᱳᱞ ᱱᱚᱢᱵᱚᱨ ᱮ ᱫᱮᱠᱷᱟᱣᱟ ᱟᱨ ᱯᱷᱟᱥᱴ ᱱᱮᱢ, ᱟᱯᱮᱭᱟᱜ ᱧᱩᱛᱩᱢ ᱮ ᱫᱮᱠᱷᱟᱣᱟ᱾ ᱤᱱᱟᱹ ᱛᱟᱭᱚᱢ ᱱᱚᱰᱮ ᱧᱮᱞ ᱯᱮ, ᱯᱮᱯᱟᱨ ᱱᱮᱢ, ᱯᱮᱯᱟᱨ ᱱᱮᱢ ᱚᱞ ᱠᱚᱜᱼᱟ᱾ ᱛᱚ ᱚᱸᱰᱮ ᱯᱮᱯᱟᱨ 1 ᱥᱮ ᱯᱮᱯᱟᱨ 2 ᱱᱚᱝᱠᱟ ᱚᱞ ᱠᱚᱜᱼᱟ᱾ ᱛᱟᱨᱯᱚᱨᱮ ᱥᱴᱟᱨᱴ ᱰᱮᱴ ᱟᱨ ᱴᱟᱭᱤᱢ, ᱞᱮᱝᱜᱩᱭᱮᱡᱽ᱾ ᱛᱚ ᱱᱚᱰᱮ ᱯᱷᱟᱥᱴ ᱟᱯᱮ ᱵᱟᱲᱟᱭ ᱫᱚᱨᱠᱟᱨ ᱞᱮᱝᱜᱩᱭᱮᱡᱽ, ᱚᱠᱟ ᱞᱮᱝᱜᱩᱭᱮᱡᱽ ᱛᱮ ᱟᱯᱮ ᱯᱮ ᱮᱢᱟ ᱮᱠᱡᱟᱢ᱾ ᱛᱚ ᱤᱝᱞᱤᱥ ᱛᱮ ᱥᱮ ᱳᱰᱤᱭᱟ ᱛᱮ, ᱱᱚᱰᱮ ᱵᱟᱨᱭᱟ ᱚᱯᱥᱚᱱ ᱦᱤᱡᱩᱜᱼᱟ᱾ ᱦᱟᱞᱟᱸᱠᱤ ᱱᱚᱰᱮ ᱢᱤᱫᱴᱟᱝ ᱚᱯᱥᱚᱱ ᱜᱮ ᱦᱤᱡᱩᱜ ᱠᱟᱱᱟ᱾ ᱡᱩᱫᱤ ᱟᱯᱮ ᱤᱝᱞᱤᱥ ᱛᱮᱯᱮ ᱯᱨᱤᱯᱟᱨᱮᱥᱚᱱ ᱠᱟᱱ ᱠᱷᱟᱱ ᱤᱝᱞᱤᱥ ᱨᱮ ᱠᱞᱤᱠ ᱠᱟᱛᱮ ᱤᱝᱞᱤᱥ ᱛᱮᱯᱮ ᱵᱚᱞᱚᱱᱟ᱾ ᱟᱨ ᱡᱩᱫᱤ ᱟᱯᱮ ᱳᱰᱤᱭᱟ ᱛᱮ ᱮᱢ ᱥᱟᱱᱟᱭᱮᱫ ᱯᱮ ᱠᱷᱟᱱ ᱫᱚ ᱳᱰᱤᱭᱟ ᱱᱚᱰᱮ ᱜᱮ ᱪᱮᱧᱡᱽ ᱠᱟᱛᱮ ᱳᱰᱤᱭᱟ ᱨᱮ ᱨᱤᱡᱩᱢ ᱮᱠᱡᱟᱢ ᱨᱮ ᱠᱞᱤᱠ ᱛᱟᱵᱚᱱ ᱯᱮ᱾ ᱛᱚ ᱮᱱᱠᱷᱟᱱ ᱡᱩᱫᱤ ᱟᱯᱮ ᱱᱚᱰᱮ ᱟᱨ ᱢᱤᱫᱴᱤᱡ ᱠᱟᱛᱷᱟᱧ ᱞᱟᱹᱭ ᱫᱚᱦᱚᱭᱟ, ᱟᱯᱮ ᱡᱩᱫᱤ ᱤᱝᱞᱤᱥ ᱛᱮᱦᱚᱸ ᱯᱮ ᱪᱩᱡᱽ ᱠᱮᱜᱼᱟ, ᱛᱚ ᱱᱮᱠᱥᱴ ᱵᱚᱞᱚ ᱠᱟᱛᱮ ᱵᱷᱤᱛᱤᱨ ᱨᱮ ᱳᱰᱤᱭᱟ ᱛᱮᱯᱮ ᱧᱮᱞ ᱫᱟᱲᱮᱭᱟᱜᱼᱟ ᱥᱮ ᱵᱟᱝ᱾ ᱡᱩᱫᱤ ᱤᱝᱞᱤᱥ ᱛᱮ ᱵᱟᱢ ᱵᱩᱡᱷᱟᱹᱣ ᱫᱟᱲᱮᱭᱟᱜᱼᱟ, ᱮᱱᱠᱷᱟᱱ ᱳᱰᱤᱭᱟ ᱛᱮᱯᱮ ᱧᱮᱞ ᱫᱟᱲᱮᱭᱟᱜᱼᱟ ᱥᱮ ᱵᱟᱝ, ᱚᱱᱟ ᱚᱯᱥᱚᱱ ᱦᱮᱱᱟᱜ ᱥᱮ ᱵᱟᱝ᱾ ᱛᱚ ᱟᱯᱮ ᱦᱚᱸ ᱚᱱᱟ ᱚᱯᱥᱚᱱ ᱯᱮ ᱧᱟᱢ ᱫᱟᱲᱮᱭᱟᱜᱼᱟ᱾ ᱚᱱᱟ ᱫᱚ ᱚᱱᱞᱤ ᱯᱟᱨᱴᱤᱠᱩᱞᱟᱨ ᱠᱚᱥᱪᱮᱱ ᱨᱮᱜᱮ ᱛᱟᱦᱮᱱᱟ᱾ ᱡᱩᱫᱤ ᱚᱱᱟ ᱤᱝᱞᱤᱥ ᱛᱮ ᱵᱟᱢ ᱵᱩᱡᱷᱟᱹᱣ ᱞᱮᱜᱼᱟ, ᱮᱱᱠᱷᱟᱱ ᱚᱱᱟ ᱠᱚᱥᱪᱮᱱ ᱪᱮᱛᱟᱱ ᱨᱮᱜᱮ ᱪᱮᱧᱡᱽ ᱞᱮᱝᱜᱩᱭᱮᱡᱽ ᱢᱮᱱᱛᱮ ᱛᱟᱦᱮᱸ ᱠᱚᱜᱼᱟ, ᱚᱸᱰᱮ ᱪᱮᱧᱡᱽ ᱞᱮᱠᱷᱟᱱ ᱜᱮ ᱳᱰᱤᱭᱟ ᱚᱯᱥᱚᱱ ᱦᱤᱡᱩᱜᱼᱟ, ᱚᱱᱟ ᱳᱰᱤᱭᱟ ᱧᱮᱞ ᱠᱟᱛᱮᱢ ᱯᱟᱲᱦᱟᱣ ᱫᱟᱲᱮᱭᱟᱜᱼᱟ᱾ ᱛᱚ ᱱᱤᱛᱚᱜ ᱦᱩᱭᱩᱜ ᱠᱟᱱᱟ, ᱧᱮᱞ ᱵᱚ ᱨᱤᱡᱩᱢ ᱴᱮᱥᱴ, ᱚᱱᱟ ᱨᱤᱡᱩᱢ ᱴᱮᱥᱴ ᱨᱮ ᱠᱞᱤᱠ ᱛᱟᱵᱚᱱ ᱯᱮ, ᱟᱨ ᱵᱟᱝᱠᱷᱟᱱ ᱥᱴᱟᱨᱴ ᱮᱠᱡᱟᱢ ᱱᱟᱦᱟᱜ ᱛᱟᱦᱮᱸ ᱠᱚᱜᱼᱟ᱾ ᱛᱚ ᱟᱯᱮᱭᱟᱜ ᱡᱚᱛᱚᱣᱟᱜ ᱠᱚᱢᱯᱞᱤᱴ ᱛᱟᱭᱚᱢ, ᱛᱚ ᱱᱤᱛᱚᱜ ᱱᱟᱦᱟᱜ ᱱᱚᱝᱠᱟ ᱦᱤᱡᱩᱜᱼᱟ, ᱧᱮᱞ ᱯᱮ ᱥᱮᱠᱥᱚᱱ 1, ᱱᱚᱰᱮ ᱚᱞ ᱟᱠᱟᱱᱟ ᱥᱮᱠᱥᱚᱱ 1 ᱟᱨ ᱥᱮᱠᱥᱚᱱ 2, ᱚᱱᱟ ᱫᱷᱟᱨᱮ ᱨᱮ ᱚᱞ ᱟᱠᱟᱱᱟ ᱥᱮᱠᱥᱚᱱ 2᱾ ᱟᱨ ᱡᱮᱦᱮᱛᱩ ᱵᱟᱨᱭᱟ ᱥᱮᱠᱥᱚᱱ ᱢᱮᱱᱟᱜᱼᱟ, ᱥᱮᱠᱥᱚᱱ 1 ᱨᱮ ᱢᱮᱱᱟᱜᱼᱟ 30ᱴᱤ ᱠᱚᱥᱪᱮᱱ ᱟᱨ ᱥᱮᱠᱥᱚᱱ 2 ᱨᱮ ᱢᱮᱱᱟᱜᱼᱟ 60ᱴᱤ ᱠᱚᱥᱪᱮᱱ, ᱦᱮᱸ᱾ ᱮᱱᱠᱷᱟᱱ 90ᱴᱤ ᱠᱚᱥᱪᱮᱱ᱾ ᱟᱯᱮ ᱵᱟᱲᱟᱭ ᱜᱮᱭᱟ ᱯᱮ ᱢᱟᱭᱱᱟᱥ ᱢᱟᱨᱠ ᱢᱮᱱᱟᱜᱼᱟ, ᱚᱱᱟ ᱚᱱᱩᱥᱟᱨ ᱟᱯᱮ ᱮᱠᱡᱟᱢ ᱯᱮ ᱮᱢᱟ᱾ ᱛᱚ ᱧᱮᱞ ᱯᱮ ᱱᱚᱰᱮ ᱡᱚᱡᱚᱢ ᱫᱷᱟᱨᱮ ᱨᱮ ᱛᱟᱦᱮᱸ ᱠᱚᱜᱼᱟ ᱠᱚᱥᱪᱮᱱ ᱯᱮᱞᱮᱴ᱾ ᱠᱚᱥᱪᱮᱱ ᱯᱮᱞᱮᱴ ᱫᱚ ᱢᱮᱱ ᱞᱮᱠᱷᱟᱱ ᱱᱚᱰᱮ ᱫᱚ ᱦᱟᱸᱜ ᱡᱷᱚᱛᱚ ᱜᱮ ᱚᱨᱮᱧᱡᱽ ᱠᱟᱞᱟᱨ ᱨᱮ ᱛᱟᱦᱮᱸ ᱠᱚᱜᱼᱟ᱾ ᱟᱞᱚ ᱯᱮ ᱪᱤᱱᱛᱟᱹᱜᱼᱟ ᱡᱮ ᱱᱚᱝᱠᱟ ᱜᱮ ᱱᱟᱦᱟᱜ ᱛᱟᱦᱮᱸ ᱠᱚᱜᱼᱟ, ᱱᱚᱝᱠᱟ ᱫᱚ ᱵᱟᱝ ᱛᱟᱦᱮᱸ ᱠᱚᱜᱼᱟ᱾ ᱡᱟᱥᱴ ᱱᱚᱣᱟ ᱫᱚ ᱟᱯᱮ ᱞᱟᱹᱭ ᱠᱟᱜ ᱯᱮ, ᱢᱤᱫᱴᱟᱝ ᱩᱫᱟᱦᱚᱨᱚᱱ ᱞᱮᱠᱟᱭ ᱫᱮᱠᱷᱟᱣ ᱠᱟᱜ ᱯᱮᱭᱟ᱾ ᱛᱚ ᱢᱟᱲᱟᱝ ᱫᱚ ᱚᱸᱰᱮ ᱧᱮᱞ ᱯᱮ, ᱞᱟᱛᱟᱨ ᱚᱞ ᱟᱠᱟᱱᱟ ᱜᱨᱤᱱ ᱠᱟᱞᱟᱨ ᱮᱱᱥᱟᱨ, ᱡᱟᱦᱟᱸ ᱱᱚᱰᱮ ᱚᱞ ᱟᱠᱟᱱᱟ ᱜᱨᱤᱱ ᱠᱟᱞᱟᱨ ᱠᱷᱟᱱ ᱫᱚ ᱮᱱᱥᱟᱨ, ᱟᱨ ᱨᱮᱰ ᱠᱟᱞᱟᱨ ᱠᱷᱟᱱ ᱫᱚ ᱱᱚᱴ ᱮᱱᱥᱟᱨ, ᱢᱟᱱᱮ ᱡᱟᱦᱟᱸ ᱟᱯᱮ ᱢᱩᱴᱟᱹ ᱨᱮᱜᱮ ᱵᱟᱯᱮ ᱮᱢ ᱟᱠᱟᱫᱼᱟ᱾ ᱮᱱᱠᱷᱟᱱ ᱯᱷᱞᱟᱜᱽ ᱠᱷᱟᱱ ᱫᱚ ᱡᱩᱫᱤ ᱟᱯᱮ ᱡᱟᱦᱟᱸ ᱮᱱᱥᱟᱨ ᱯᱮ ᱮᱢ ᱟᱠᱟᱫᱼᱟ, ᱢᱮᱱᱠᱷᱟᱱ ᱫᱚ ᱵᱟᱯᱮ ᱥᱮᱵᱷ ᱮᱱᱰ ᱱᱮᱠᱥᱴ ᱠᱟᱜᱼᱟ, ᱟᱨ ᱚᱱᱟ ᱫᱚ ᱰᱟᱣᱩᱴ ᱨᱮ ᱢᱮᱱᱟᱜ ᱯᱮᱭᱟ, ᱦᱮᱸ ᱥᱮ ᱵᱟᱝ? ᱚᱱᱟ ᱫᱚ ᱮᱱᱥᱟᱨ ᱫᱚ, ᱢᱟᱱᱮ ᱮᱱᱥᱟᱨ ᱫᱚ ᱵᱟᱝ ᱦᱤᱥᱟᱹᱵᱚᱜᱼᱟ, ᱚᱱᱟ ᱫᱚ ᱢᱟᱨᱠ ᱫᱚ ᱵᱟᱝ ᱦᱤᱥᱟᱹᱵᱚᱜᱼᱟ᱾ ᱮᱱᱥᱟᱨ ᱯᱮ ᱮᱢ ᱠᱟᱜᱼᱟ, ᱠᱤᱱᱛᱩ ᱮᱱᱥᱟᱨ ᱵᱟᱝ ᱦᱤᱥᱟᱹᱵᱚᱜᱼᱟ᱾ ᱛᱟᱨ ᱱᱚᱴ ᱵᱷᱤᱡᱤᱴ, ᱡᱟᱦᱟᱸ ᱚᱨᱮᱧᱡᱽ ᱠᱟᱞᱟᱨ ᱛᱟᱦᱮᱸ ᱠᱚᱜᱼᱟ, ᱢᱮᱱᱠᱷᱟᱱ ᱫᱚ ᱚᱱᱟ ᱫᱚ ᱵᱟᱝ ᱯᱮ ᱵᱷᱤᱡᱤᱴ ᱠᱟᱱᱟ, ᱧᱮᱞ ᱜᱮ ᱵᱟᱯᱮ ᱧᱮᱞ ᱟᱠᱟᱫᱼᱟ᱾ ᱛᱚ ᱚᱱᱟ ᱞᱟᱹᱜᱤᱫ ᱛᱮᱠᱷᱟᱱ ᱫᱚ ᱪᱮᱫ ᱞᱮᱠᱟ ᱧᱮᱞ ᱯᱮ, ᱱᱤᱛᱚᱜ ᱟᱯᱮ ᱥᱴᱮᱯ ᱵᱟᱭ ᱥᱴᱮᱯ ᱤᱧ ᱞᱟᱹᱭ ᱟᱯᱮ ᱠᱟᱱᱟ ᱪᱮᱫ ᱞᱮᱠᱟ ᱯᱮ ᱮᱢ ᱫᱟᱲᱮᱭᱟᱜᱼᱟ᱾ ᱟᱯᱮ ᱡᱩᱫᱤ 1 ᱱᱚᱢᱵᱚᱨ ᱠᱚᱥᱪᱮᱱ, ᱯᱷᱟᱥᱴ ᱢᱟ ᱦᱟᱸᱜ 1 ᱱᱚᱢᱵᱚᱨ ᱠᱚᱥᱪᱮᱱ ᱛᱟᱦᱮᱸ ᱠᱚᱜᱼᱟ, ᱛᱚ 1 ᱱᱚᱢᱵᱚᱨ ᱠᱚᱥᱪᱮᱱ ᱚᱴᱳᱢᱮᱴᱤᱠᱞᱤ ᱦᱤᱡᱩᱜᱼᱟ᱾ ᱛᱚ ᱚᱱᱟ 1 ᱱᱚᱢᱵᱚᱨ, ᱟᱯᱮ ᱡᱩᱫᱤ 1 ᱱᱚᱢᱵᱚᱨ ᱠᱚᱥᱪᱮᱱ ᱡᱩᱫᱤ ᱡᱟᱦᱟᱱᱟᱜ ᱮᱢ ᱥᱟᱱᱟᱭᱮᱫ ᱯᱮᱭᱟ, ᱦᱮᱸ, ᱮᱱᱥᱟᱨ ᱮᱢ ᱥᱟᱱᱟᱭᱮᱫ ᱯᱮᱭᱟ, ᱫᱷᱚᱨᱟ ᱡᱮ ᱵᱤ, ᱟᱹᱞᱤᱧ ᱞᱤᱧ ᱮᱢ ᱠᱮᱜᱼᱟ ᱵᱤ, ᱮᱱᱠᱷᱟᱱ ᱱᱤᱛᱚᱜ ᱪᱮᱫ ᱞᱮᱠᱟᱛᱮ ᱚᱱᱟ ᱮᱱᱥᱟᱨ ᱦᱩᱭᱩᱜᱼᱟ ᱢᱮᱱᱛᱮ ᱵᱷᱟᱹᱵᱤᱭᱟᱯᱮ? ᱞᱟᱛᱟᱨ ᱨᱮ ᱛᱟᱦᱮᱸ ᱠᱚᱜᱼᱟ, ᱧᱮᱞ ᱯᱮ, ᱥᱮᱵᱷ ᱮᱱᱰ ᱱᱮᱠᱥᱴ ᱚᱯᱥᱚᱱ ᱛᱟᱦᱮᱸ ᱠᱚᱜᱼᱟ, ᱦᱮᱸ᱾ ᱱᱚᱰᱮ ᱚᱱᱞᱤ ᱱᱮᱠᱥᱴ ᱚᱯᱥᱚᱱ ᱢᱮᱱᱟᱜᱼᱟ, ᱠᱤᱱᱛᱩ ᱥᱮᱵᱷ ᱮᱱᱰ ᱱᱮᱠᱥᱴ ᱚᱯᱥᱚᱱ ᱛᱟᱦᱮᱸ ᱠᱚᱜᱼᱟ᱾ ᱛᱚ ᱚᱱᱟ ᱥᱮᱵᱷ ᱮᱱᱰ ᱱᱮᱠᱥᱴ ᱨᱮᱯᱮ ᱠᱞᱤᱠᱟ᱾ ᱥᱮᱵᱷ ᱮᱱᱰ ᱱᱮᱠᱥᱴ ᱨᱮᱯᱮ ᱠᱞᱤᱠ ᱞᱮᱠᱷᱟᱱ ᱚᱱᱟ ᱮᱱᱥᱟᱨ ᱦᱩᱭᱱᱟ᱾ ᱧᱮᱞ ᱯᱮ, 1 ᱱᱚᱢᱵᱚᱨ ᱠᱚᱥᱪᱮᱱ ᱜᱨᱤᱱ ᱮᱱᱟ᱾ ᱱᱤᱛᱚᱜ 2 ᱱᱚᱢᱵᱚᱨ ᱯᱚᱨᱮ ᱟᱯᱮ ᱡᱩᱫᱤ 2 ᱱᱚᱢᱵᱚᱨ ᱠᱚᱥᱪᱮᱱ ᱵᱟᱝ ᱪᱟᱞᱟᱜ ᱠᱟᱱᱟ, ᱮᱱᱠᱷᱟᱱ ᱫᱚ ᱟᱯᱮ ᱰᱟᱭᱨᱮᱠᱴ 2 ᱨᱮ ᱠᱨᱚᱥᱚᱨ ᱤᱫᱤ ᱠᱟᱛᱮ, ᱢᱟᱱᱮ ᱢᱟᱣᱩᱥ ᱮᱨᱳ ᱤᱫᱤ ᱠᱟᱛᱮ 2 ᱱᱚᱢᱵᱚᱨ ᱨᱮᱯᱮ ᱠᱞᱤᱠ ᱫᱟᱲᱮᱭᱟᱜᱼᱟ, ᱟᱨ ᱵᱟᱝᱠᱷᱟᱱ 3 ᱱᱚᱢᱵᱚᱨ ᱦᱚᱸᱯᱮ ᱠᱞᱤᱠ ᱫᱟᱲᱮᱭᱟᱜᱼᱟ᱾ 3 ᱱᱚᱢᱵᱚᱨ ᱠᱚᱥᱪᱮᱱ ᱦᱤᱡᱩᱜᱼᱟ᱾ ᱱᱚᱰᱮ ᱧᱮᱞ ᱯᱮ, 3 ᱨᱮᱧ ᱠᱞᱤᱠ ᱠᱮᱜᱼᱟ, 3 ᱱᱚᱢᱵᱚᱨ ᱠᱚᱥᱪᱮᱱ ᱦᱮᱡ ᱮᱱᱟ, ᱠᱚᱥᱪᱮᱱ 3 ᱚᱯᱷ 30 ᱚᱱᱠᱟ ᱦᱮᱡ ᱟᱠᱟᱱᱟ, ᱢᱟᱱᱮ 3 ᱱᱚᱢᱵᱚᱨ ᱠᱚᱥᱪᱮᱱ᱾ ᱛᱚ ᱚᱱᱟ ᱞᱟᱹᱜᱤᱫ ᱛᱮᱠᱷᱟᱱ ᱫᱚ ᱱᱚᱰᱮ ᱟᱯᱮ ᱱᱟᱦᱟᱜ ᱡᱟᱦᱟᱸ ᱯᱷᱞᱟᱜᱽ ᱤᱧ ᱞᱟᱹᱭ ᱟᱯᱮ ᱠᱟᱱᱟ, ᱯᱷᱞᱟᱜᱽ ᱪᱮᱫ ᱞᱮᱠᱟ ᱨᱮᱯᱮ ᱯᱷᱞᱟᱜᱽ ᱫᱟᱲᱮᱭᱟᱜᱼᱟ᱾ ᱛᱚ ᱚᱱᱟ ᱡᱩᱫᱤ ᱟᱹᱞᱤᱧ ᱞᱤᱧ ᱢᱮᱱᱮᱫᱼᱟ ᱱᱚᱣᱟ ᱫᱚ ᱰᱤ ᱦᱩᱭᱩᱜᱼᱟ ᱠᱚᱥᱪᱮᱱ, ᱢᱟᱱᱮ ᱰᱤ ᱮᱱᱥᱟᱨ ᱦᱩᱭᱩᱜᱼᱟ, ᱢᱚᱱᱮ ᱠᱚᱨᱟ ᱡᱟᱠ ᱚᱱᱟ ᱰᱟᱣᱩᱴ ᱨᱮ ᱢᱤᱱᱟᱹᱧᱟ, ᱠᱞᱤᱭᱟᱨ ᱵᱟᱝᱟ, ᱮᱱᱠᱷᱟᱱ ᱱᱚᱣᱟ ᱫᱚ ᱤᱧ ᱵᱷᱟᱹᱵᱤᱭᱮᱫ ᱟᱹᱧ ᱯᱷᱞᱟᱜᱽ ᱠᱟᱛᱮᱧ ᱫᱚᱦᱚᱭᱟ, ᱠᱟᱹᱴᱤᱡ ᱰᱟᱣᱩᱴ ᱧᱚᱜ ᱢᱤᱱᱟᱹᱧᱟ᱾ ᱛᱚ ᱚᱱᱟ ᱞᱟᱛᱟᱨ ᱨᱮ ᱢᱮᱱᱟᱜ ᱫᱚ ᱯᱷᱞᱟᱜᱽ, ᱚᱱᱟ ᱯᱷᱞᱟᱜᱽ ᱨᱮᱯᱮ ᱠᱞᱤᱠᱟ᱾ ᱯᱷᱞᱟᱜᱽ ᱨᱮᱯᱮ ᱠᱞᱤᱠ ᱠᱮᱫ ᱠᱷᱟᱱ ᱱᱮᱠᱥᱴ ᱟᱯᱮ, ᱮᱱᱠᱷᱟᱱ ᱚᱱᱟ ᱡᱟᱦᱟᱸ ᱯᱮ ᱯᱷᱞᱟᱜᱽ ᱦᱚᱴᱚ ᱠᱟᱜᱼᱟ, ᱚᱱᱟ ᱫᱚ ᱮᱱᱥᱟᱨ ᱢᱮᱱᱛᱮ ᱫᱚ ᱵᱟᱝ ᱦᱤᱥᱟᱹᱵᱚᱜᱼᱟ, ᱢᱟᱨᱠ ᱫᱚ ᱵᱟᱝ ᱦᱤᱥᱟᱹᱵᱚᱜᱼᱟ᱾ ᱛᱚ ᱚᱱᱟ ᱫᱚ ᱟᱯᱮ ᱞᱟᱹᱜᱤᱫ ᱜᱮ ᱢᱤᱫᱴᱟᱝ ᱰᱟᱣᱩᱴ ᱨᱮ ᱛᱟᱦᱮᱸᱭᱮᱱᱟ᱾ ᱮᱱᱠᱷᱟᱱ ᱯᱮ ᱱᱮᱠᱥᱴ ᱠᱮᱜᱼᱟ᱾ ᱛᱤᱱ ᱡᱚᱦᱚᱜ 3 ᱱᱚᱢᱵᱚᱨ ᱯᱮ ᱱᱮᱠᱥᱴ ᱠᱟᱛᱮ ᱯᱮ ᱯᱷᱞᱟᱜᱽ ᱠᱮᱜᱼᱟ, ᱧᱮᱞ ᱯᱮ, ᱚᱱᱟ ᱫᱚ ᱜᱨᱤᱱ ᱮᱱᱟ, ᱟᱨᱦᱚᱸ ᱯᱷᱞᱟᱜᱽ ᱮᱱᱟ᱾ ᱢᱮᱱᱫᱚ ᱟᱯᱮ ᱯᱮ ᱚᱱᱟ ᱮᱱᱥᱟᱨ ᱯᱮ ᱮᱢ ᱦᱩᱭ ᱟᱠᱟᱫᱼᱟ, ᱠᱤᱱᱛᱩ ᱚᱱᱟ ᱫᱚ ᱵᱟᱝ ᱯᱮ ᱯᱷᱟᱭᱱᱟᱞ ᱟᱠᱟᱫᱼᱟ᱾ ᱛᱚ ᱚᱱᱟ ᱞᱟᱹᱜᱤᱫ ᱛᱮᱠᱷᱟᱱ ᱫᱚ ᱪᱮᱫ ᱞᱮᱠᱟ ᱯᱮ ᱪᱟᱞᱟᱜᱼᱟ? ᱟᱯᱮ ᱰᱟᱭᱨᱮᱠᱴ 3 ᱱᱚᱢᱵᱚᱨ ᱠᱚᱥᱪᱮᱱ ᱡᱩᱫᱤ ᱚᱱᱟ ᱯᱮ ᱠᱚᱨᱟᱣ ᱪᱟᱵᱟ ᱠᱮᱜᱼᱟ, ᱞᱟᱥᱴ ᱫᱷᱟᱹᱵᱤᱡ ᱯᱮ ᱥᱮᱴᱮᱨᱮᱱᱟ, ᱮᱱᱠᱷᱟᱱ 3 ᱱᱚᱢᱵᱚᱨ ᱠᱚᱥᱪᱮᱱ ᱯᱮ ᱜᱨᱤᱱ ᱯᱷᱞᱟᱜᱽ ᱠᱟᱜᱼᱟ, ᱮᱱᱠᱷᱟᱱ ᱚᱸᱰᱮ 3 ᱱᱚᱢᱵᱚᱨ ᱨᱮᱜᱮ ᱰᱟᱭᱨᱮᱠᱴ ᱪᱟᱞᱟᱣ ᱠᱟᱛᱮ ᱯᱮ ᱠᱞᱤᱠ ᱠᱮᱜᱼᱟ᱾ ᱛᱚ ᱟᱯᱮ ᱡᱩᱫᱤ ᱯᱮ ᱵᱷᱟᱹᱵᱤᱭᱮᱫᱼᱟ ᱱᱚᱣᱟ ᱜᱮ ᱯᱩᱨᱟᱹ ᱨᱟᱭᱤᱴ ᱮᱱᱥᱟᱨ, ᱮᱱᱠᱷᱟᱱ ᱫᱚ ᱚᱸᱰᱮ ᱥᱮᱵᱷ ᱮᱱᱰ ᱱᱮᱠᱥᱴ ᱚᱯᱥᱚᱱ ᱛᱟᱦᱮᱸ ᱠᱚᱜᱼᱟ, ᱵᱟᱝᱠᱷᱟᱱ ᱫᱚ ᱨᱤᱢᱩᱵᱷ ᱯᱷᱞᱟᱜᱽ ᱯᱮ ᱢᱟᱨᱟᱣ ᱠᱮᱜᱼᱟ᱾ ᱨᱤᱢᱩᱵᱷ ᱯᱷᱞᱟᱜᱽ ᱢᱟᱨᱟᱣ ᱠᱟᱛᱮ ᱟᱨ ᱥᱮᱵᱷ ᱮᱱᱰ ᱱᱮᱠᱥᱴ ᱨᱮᱯᱮ ᱢᱟᱨᱟᱣ ᱜᱚᱫ ᱠᱟᱜᱼᱟ᱾ ᱟᱨ ᱡᱩᱫᱤ ᱱᱚᱣᱟ ᱵᱟᱝ ᱦᱟᱴᱟᱣ ᱞᱮᱱᱟ, ᱟᱪᱪᱷᱟ, ᱱᱚᱣᱟ ᱜᱮ ᱵᱷᱩᱞ ᱜᱮᱭᱟ ᱢᱮᱱᱛᱮ ᱟᱯᱮ ᱯᱮ ᱰᱟᱣᱩᱴ ᱮᱱᱟ, ᱱᱚᱣᱟ ᱫᱚ ᱮᱱᱥᱟᱨ ᱵᱟᱝ ᱦᱩᱭᱩᱜᱼᱟ ᱢᱮᱱᱛᱮ, ᱱᱚᱣᱟ ᱚᱠᱟ ᱚᱯᱥᱚᱱ ᱦᱚᱸ, ᱵᱟᱝᱠᱷᱟᱱ ᱫᱚ ᱤᱧ ᱯᱩᱨᱟᱹ ᱰᱟᱣᱩᱴ ᱜᱮ ᱢᱮᱱᱟᱹᱧᱟ, ᱮᱱᱠᱷᱟᱱ ᱪᱮᱫ ᱯᱮ ᱪᱤᱠᱟᱹᱭᱟ? ᱠᱞᱤᱭᱟᱨ ᱨᱮᱥᱯᱚᱱᱥ ᱨᱮᱯᱮ ᱢᱟᱨᱟᱣᱟ᱾ ᱞᱟᱛᱟᱨ ᱨᱮ ᱧᱮᱞ ᱯᱮ, ᱠᱞᱤᱭᱟᱨ ᱨᱮᱥᱯᱚᱱᱥ᱾ ᱠᱞᱤᱭᱟᱨ ᱨᱮᱥᱯᱚᱱᱥ ᱨᱮᱯᱮ ᱢᱟᱨᱟᱣ ᱞᱮᱠᱷᱟᱱ ᱧᱮᱞ ᱯᱮ ᱚᱱᱟ ᱚᱴᱟᱝ ᱮᱱᱟ, ᱡᱟᱦᱟᱸ ᱚᱠᱟᱨᱮ ᱥᱤᱞᱮᱠᱥᱚᱱ ᱞᱮᱱᱟ ᱚᱱᱟ ᱥᱤᱞᱮᱠᱥᱚᱱ ᱜᱮ ᱚᱴᱟᱝ ᱮᱱᱟ, ᱮᱱᱠᱷᱟᱱ ᱟᱯᱮ ᱢᱟᱭᱱᱟᱥ ᱢᱟᱨᱠ ᱠᱷᱚᱱ ᱯᱮ ᱵᱟᱧᱪᱟᱣ ᱮᱱᱟ᱾ ᱛᱚ ᱱᱤᱛᱚᱜ ᱱᱚᱣᱟ ᱛᱟᱦᱮᱸ ᱠᱟᱱᱟ ᱯᱨᱚᱥᱮᱥ᱾ ᱛᱚ ᱚᱱᱠᱟᱜᱮ ᱟᱯᱮ ᱰᱟᱭᱨᱮᱠᱴ ᱚᱠᱟ ᱠᱚᱥᱪᱮᱱ ᱨᱮ ᱮᱱᱥᱟᱨ ᱮᱢ ᱥᱟᱱᱟᱭᱮᱫ ᱯᱮ ᱚᱱᱟ ᱠᱚᱥᱪᱮᱱ ᱨᱮᱜᱮ ᱯᱮ ᱠᱞᱤᱠ ᱞᱮᱠᱷᱟᱱ, ᱢᱟᱱᱮ ᱠᱚᱥᱪᱮᱱ ᱱᱚᱢᱵᱚᱨ ᱨᱮᱯᱮ ᱠᱞᱤᱠ ᱞᱮᱠᱷᱟᱱ ᱚᱱᱟ ᱠᱚᱥᱪᱮᱱ ᱜᱮ ᱦᱤᱡᱩᱜᱼᱟ ᱰᱟᱭᱨᱮᱠᱴᱞᱤ, ᱪᱮᱫ ᱦᱚᱸ ᱚᱥᱩᱵᱤᱫᱷᱟ ᱦᱚᱸ ᱵᱟᱝᱟ᱾ ᱛᱚ ᱤᱱᱟᱹ ᱯᱚᱨᱮ ᱡᱩᱫᱤ ᱟᱯᱮ ᱥᱮᱠᱥᱚᱱ 1 ᱯᱮ ᱪᱟᱵᱟ ᱠᱮᱜᱼᱟ, ᱮᱱᱠᱷᱟᱱ ᱥᱮᱠᱥᱚᱱ 2 ᱨᱮᱯᱮ ᱵᱚᱞᱚ ᱫᱟᱲᱮᱭᱟᱜᱼᱟ᱾ ᱥᱮᱠᱥᱚᱱ 2 ᱨᱮ ᱰᱟᱭᱨᱮᱠᱴ ᱟᱯᱮ ᱥᱮᱠᱥᱚᱱ 2 ᱨᱮᱯᱮ ᱠᱞᱤᱠ ᱫᱟᱲᱮᱭᱟᱜᱼᱟ᱾ ᱟᱯᱮ ᱡᱟᱦᱟᱸ ᱜᱮ ᱮᱱᱥᱟᱨ ᱥᱟᱱᱟᱭᱮᱫ ᱯᱮ ᱚᱱᱟ ᱜᱮᱯᱮ ᱮᱢ ᱫᱟᱲᱮᱭᱟᱜᱼᱟ᱾ ᱛᱚ ᱥᱮᱠᱥᱚᱱ 2 ᱚᱱᱠᱟ ᱜᱮ ᱧᱮᱞ ᱯᱮ 1 ᱚᱯᱷ 60 ᱦᱮᱡ ᱮᱱᱟ᱾ ᱛᱚ ᱚᱱᱟ ᱨᱮᱦᱚᱸ ᱚᱱᱠᱟ ᱜᱮ᱾ ᱟᱨ ᱱᱚᱰᱮ ᱫᱚ ᱡᱮᱦᱮᱛᱩ ᱯᱩᱨᱵᱚ ᱨᱮ ᱮᱠᱡᱟᱢ ᱮᱢ ᱟᱠᱟᱱᱟ, ᱚᱱᱟ ᱠᱷᱟᱹᱛᱤᱨ ᱱᱚᱝᱠᱟ ᱜᱨᱤᱱ ᱮ ᱫᱮᱠᱷᱟᱣᱮᱫᱼᱟ, ᱜᱨᱤᱱ ᱨᱮᱰ ᱮ ᱫᱮᱠᱷᱟᱣᱮᱫᱼᱟ᱾ ᱟᱯᱮ ᱧᱮᱞ ᱧᱮᱞ ᱛᱮ ᱠᱚᱥᱪᱮᱱ ᱮᱱᱥᱟᱨ ᱮᱢ ᱯᱮ, ᱵᱮᱥ ᱪᱮᱦᱨᱟ ᱯᱟᱲᱦᱟᱣ ᱯᱮ᱾ ᱡᱩᱫᱤ ᱵᱟᱯᱮ ᱵᱩᱡᱷᱟᱹᱣ ᱫᱟᱲᱮᱭᱟᱜ ᱠᱟᱱᱟ, ᱟᱨᱦᱚᱸ ᱵᱮᱥ ᱪᱮᱦᱨᱟ ᱯᱟᱲᱦᱟᱣ ᱯᱮ ᱟᱨ ᱟᱞᱚᱯᱮ ᱦᱟᱲᱵᱟᱲᱤᱜᱼᱟ, ᱟᱞᱚᱯᱮ ᱞᱚᱜᱚᱱᱚᱜᱼᱟ, ᱵᱟᱝᱠᱷᱟᱱ ᱟᱹᱰᱤ ᱵᱷᱩᱞ ᱵᱷᱟᱞᱚᱜᱼᱟ᱾ ᱛᱚ ᱱᱚᱝᱠᱟ ᱜᱮ ᱛᱟᱦᱮᱸ ᱠᱟᱱᱟ᱾ ᱪᱮᱫ ᱞᱮᱠᱟ ᱵᱩᱡᱷᱟᱹᱣ ᱠᱮᱜᱼᱟ ᱯᱮ ᱱᱚᱣᱟ ᱵᱷᱤᱰᱤᱭᱳ? ᱮᱱᱠᱷᱟᱱ ᱞᱟᱭᱤᱠ ᱧᱚᱜᱟᱜ ᱯᱮ ᱟᱨ ᱠᱚᱢᱮᱱᱴ ᱯᱮ ᱟᱨ ᱥᱟᱵᱥᱠᱨᱟᱭᱤᱵ ᱥᱮ ᱵᱟᱯᱮ ᱥᱟᱵᱥᱠᱨᱟᱭᱤᱵ ᱚᱱᱟ ᱵᱟᱹᱞᱤᱧ ᱵᱟᱲᱟᱭᱟ᱾ ᱟᱨᱦᱚᱸ ᱚᱱᱠᱟᱜᱮ ᱟᱨ ᱢᱤᱫᱴᱟᱝ ᱵᱷᱤᱰᱤᱭᱳ ᱟᱹᱜᱩ ᱠᱟᱛᱮ ᱞᱤᱧ ᱦᱤᱡᱩᱜᱼᱟ᱾ ᱤᱱᱟᱹ ᱞᱟᱹᱜᱤᱫ ᱛᱮ ᱟᱯᱮ ᱥᱟᱹᱜᱩᱱ ᱫᱟᱨᱟᱢ᱾ ᱟᱨ ᱢᱤᱫᱴᱮᱡ ᱠᱟᱛᱷᱟ, ᱚᱠᱚᱭ ᱡᱩᱫᱤ ᱟᱹᱞᱤᱧ ᱥᱟᱞᱟᱜ ᱡᱚᱲᱟᱣ ᱥᱟᱹᱜᱟᱹᱭ ᱫᱚᱦᱚ ᱥᱟᱱᱟᱭᱮᱫ ᱯᱮ ᱠᱷᱟᱱ, ᱟᱹᱞᱤᱧ ᱥᱟᱞᱟᱜ ᱟᱹᱞᱤᱧᱟᱜ ᱞᱟᱛᱟᱨ ᱨᱮ ᱰᱤᱥᱠᱨᱤᱯᱥᱚᱱ ᱨᱮ ᱞᱤᱝᱠ ᱞᱤᱧ ᱮᱢ ᱟᱠᱟᱫ ᱢᱳᱵᱟᱭᱤᱞ ᱱᱚᱢᱵᱚᱨ, ᱚᱸᱰᱮ ᱠᱷᱚᱱ ᱰᱟᱭᱨᱮᱠᱴ ᱪᱟᱞᱟᱣ ᱠᱟᱛᱮ ᱟᱹᱞᱤᱧ ᱥᱟᱞᱟᱜ ᱡᱳᱜᱟᱡᱳᱜᱽ ᱠᱟᱛᱮ ᱠᱚᱥᱪᱮᱱ ᱮᱱᱥᱟᱨ ᱯᱮ ᱧᱟᱢ ᱫᱟᱲᱮᱭᱟᱜᱼᱟ ᱯᱨᱤᱵᱷᱤᱭᱟᱥ ᱤᱭᱟᱨ ᱠᱚᱨᱮᱱᱟᱜ᱾ ᱛᱚ ᱴᱷᱤᱠ ᱜᱮᱭᱟ, ᱱᱤᱱᱟᱹᱜ ᱜᱮ ᱛᱟᱦᱮᱸ ᱠᱟᱱᱟ ᱵᱷᱤᱰᱤᱭᱳ᱾